ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞᱮᱫ ᱠᱟᱱᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱛᱮᱦᱮᱧ ᱫᱚ ᱟᱞᱮ ᱚᱲᱟᱜ ᱨᱮ ᱵᱟᱯᱞᱟ ᱞᱟᱹᱞᱟᱹᱭ ᱠᱚ ᱦᱮᱡ ᱠᱟᱱᱟ᱾ ᱟᱫᱚ ᱚᱠᱟᱨᱮᱱ ᱠᱚ ᱦᱮᱡ ᱠᱟᱱᱟ ᱟᱨ ᱚᱠᱟ ᱦᱤᱞᱳᱜ ᱱᱟᱦᱟᱜ, ᱚᱱᱟ ᱫᱚᱵᱚᱱ ᱵᱟᱲᱟᱭᱟ᱾ ᱢᱟ ᱛᱚᱵᱮ ᱱᱚᱣᱟ ᱵᱷᱤᱰᱤᱭᱳ ᱨᱮᱱᱟᱜ ᱠᱞᱤᱯ ᱧᱮᱞ ᱞᱮ ᱛᱟᱵᱚᱱ ᱯᱮ᱾ ᱚᱠᱟ ᱪᱟᱵᱟᱭᱮᱱ ᱛᱟᱵᱚᱱᱟᱯᱮ ᱵᱷᱟᱜᱮ ᱵᱷᱟᱜᱮ ᱦᱩᱫᱤᱥ ᱵᱤᱪᱟᱹᱨᱟᱱ ᱢᱟᱱ ᱢᱟᱱᱚᱛᱟᱱ ᱵᱟᱵᱟ ᱛᱟᱠᱚ ᱠᱚ, ᱫᱟᱫᱟ ᱛᱟᱠᱚ ᱠᱚ? ᱥᱟᱯᱲᱟᱜ ᱛᱟᱵᱚᱱ ᱯᱮ, ᱵᱟᱹᱨᱭᱟᱹᱛᱚᱜ ᱪᱟᱞᱟᱜ ᱦᱩᱭᱩᱜᱼᱟ ᱵᱷᱟᱨᱚᱛ ᱫᱤᱥᱚᱢ ᱠᱷᱚᱡ ᱵᱟᱝᱞᱟ ᱫᱤᱥᱚᱢ᱾ ᱦᱚᱲ ᱠᱚᱲᱟᱣᱟᱜ ᱵᱟᱯᱞᱟ ᱢᱤᱫᱴᱮᱱ ᱡᱩᱞᱦᱟ ᱠᱩᱲᱤ ᱥᱟᱶᱛᱮ᱾ ᱚᱱᱠᱟ ᱜᱮ ᱱᱟᱦᱟᱜ ᱠᱟᱨᱰ ᱨᱮᱫᱚ ᱯᱟᱥᱮᱡ ᱠᱚ ᱪᱷᱟᱯᱟ ᱦᱚᱪᱚᱭᱟ᱾ ᱱᱤᱛᱚᱜ ᱜᱮ ᱢᱤᱫᱴᱮᱡ ᱦᱚᱲ ᱠᱩᱲᱤ ᱫᱤᱠᱩ ᱠᱚᱲᱟ ᱥᱮ ᱡᱩᱞᱦᱟ ᱠᱚᱲᱟ ᱨᱮ ᱡᱟᱶᱟᱭ ᱞᱮᱱ ᱠᱷᱟᱡ, ᱩᱱᱤ ᱫᱚ ᱛᱩᱨᱟᱹᱱᱛ ᱜᱚᱜᱚ ᱵᱟᱵᱟ ᱩᱱᱠᱤᱱ ᱨᱮᱱ ᱥᱟᱵ ᱫᱩᱲᱩᱵ ᱠᱟᱛᱮ ᱵᱤᱪᱟᱹᱨ ᱵᱟᱹᱭᱥᱤᱭᱟᱭ ᱢᱮ 15 ᱫᱚᱢ᱾ ᱟᱨ ᱟᱛᱳ ᱚᱲᱟᱜ ᱨᱮ, ᱥᱚᱢᱟᱡᱽ ᱛᱟᱞᱟᱨᱮ ᱠᱤᱪᱨᱤᱡ ᱠᱚ ᱚᱨ ᱠᱩᱴᱩ ᱠᱟᱛᱮ, ᱪᱟᱯᱚᱞ ᱢᱟᱞᱟ ᱦᱚᱨᱚᱜ ᱠᱟᱛᱮ ᱠᱚ ᱚᱨ ᱟᱹᱪᱩᱨ ᱠᱮᱭᱟ᱾ ᱟᱨ ᱱᱤᱛᱚᱜ ᱢᱤᱫᱴᱮᱡ ᱠᱚᱲᱟ ᱡᱩᱞᱦᱟ ᱠᱩᱲᱤ ᱟᱹᱜᱩ ᱠᱮᱫᱮ ᱠᱷᱟᱡ ᱫᱚ ᱢᱮᱫ ᱦᱚᱸ ᱵᱟᱝ ᱥᱟᱲᱚᱜ ᱠᱟᱱᱟ, ᱛᱷᱩᱛᱱᱟ ᱦᱚᱸ ᱵᱟᱝ ᱪᱟᱦᱟᱵᱚᱜ ᱠᱟᱱᱟ᱾ ᱱᱤᱛᱚᱜ ᱫᱚ ᱥᱟᱱᱛᱟᱲ ᱥᱚᱢᱟᱡᱽ ᱫᱚ ᱵᱟᱝ ᱵᱚᱰᱮᱜ ᱠᱟᱱᱟ, ᱮᱠᱮᱱ ᱠᱩᱲᱤ ᱦᱚᱲ ᱜᱮᱠᱚ ᱵᱚᱰᱮᱭᱮᱫ ᱛᱟᱦᱮᱱᱟ, ᱠᱩᱲᱤ ᱦᱚᱲ ᱠᱚ ᱰᱩᱵᱟᱹᱣᱮᱫ ᱛᱟᱦᱮᱱᱟ᱾ ᱩᱱ ᱡᱚᱠᱷᱚᱱ ᱯᱮ ᱢᱮᱛᱟᱣ ᱠᱚ ᱠᱟᱱ ᱛᱟᱦᱮᱸᱫ ᱠᱩᱲᱤ ᱦᱚᱲ, ᱪᱮᱫ ᱥᱟᱱᱛᱟᱲ ᱥᱚᱢᱟᱡᱽ ᱨᱮ ᱠᱚᱲᱟ ᱦᱚᱲ ᱫᱚᱠᱚ ᱪᱟᱵᱟᱭᱮᱱᱟ? ᱟᱨ ᱱᱤᱛᱚᱜ ᱫᱚ ᱪᱮᱫ ᱥᱟᱱᱛᱟᱲ ᱥᱚᱢᱟᱡᱽ ᱨᱮ ᱠᱩᱲᱤ ᱦᱚᱲ ᱠᱚ ᱪᱟᱵᱟᱭᱮᱱᱟ? ᱜᱟᱛᱮ ᱠᱚ, ᱱᱤᱛᱚᱝ ᱚᱠᱟ ᱫᱚ ᱯᱨᱚᱠᱟᱥ ᱴᱩᱰᱩ, ᱵᱟᱝᱞᱟᱫᱮᱥᱤ ᱨᱮᱱ ᱢᱩᱥᱞᱟᱹ ᱠᱩᱲᱤ, ᱟᱵᱚ ᱵᱷᱟᱨᱚᱛ ᱫᱤᱥᱚᱢ ᱱᱚᱣᱟ ᱡᱷᱟᱲᱠᱷᱚᱸᱰ ᱨᱟᱡᱽ ᱛᱮ ᱟᱹᱜᱩ ᱠᱮᱫᱮᱭᱟᱭ᱾ ᱟᱨ ᱩᱱᱤ ᱠᱚᱲᱟ ᱦᱚᱸᱭ ᱦᱩᱫᱤᱥᱮᱫ ᱠᱟᱱᱟ, ᱟᱹᱰᱤ ᱞᱟᱹᱠᱤ ᱜᱤᱭᱟᱹᱧ, ᱤᱧ ᱫᱚ ᱮᱴᱟᱜ ᱡᱟᱹᱛᱤᱧ ᱯᱟᱲᱟᱣ ᱮᱱᱟ᱾ ᱩᱱᱤ ᱦᱚᱸ ᱢᱤᱫᱴᱟᱝ ᱪᱮᱫ ᱧᱮᱞ ᱠᱟᱛᱮ ᱪᱚ ᱠᱩᱥᱤᱭᱟᱠᱟᱱᱟᱭ᱾ ᱟᱵᱚ ᱴᱷᱮᱱ ᱫᱚ ᱡᱚᱛᱚ ᱡᱟᱹᱛ ᱜᱮᱠᱚ ᱠᱩᱥᱤᱭᱟᱜᱼᱟ᱾ ᱠᱩᱲᱤ ᱢᱟᱠᱚ ᱠᱩᱥᱤ ᱵᱟᱠᱚ ᱛᱟᱵᱚᱱ ᱜᱮ, ᱮᱠᱮᱱ ᱴᱟᱠᱟ ᱥᱩᱢᱩᱝ, ᱤᱡᱽᱡᱚᱛ ᱥᱩᱢᱩᱝ ᱜᱮ᱾ ᱟᱨ ᱛᱟᱭᱚᱢ ᱛᱮᱫᱚ ᱫᱷᱟᱲᱟ ᱨᱮ ᱛᱷᱟᱹᱭᱟᱹ ᱠᱟᱛᱮ ᱠᱚ ᱩᱰᱩᱝᱮᱫ ᱠᱚᱣᱟ᱾ ᱟᱨ ᱱᱩᱭᱮ ᱢᱮᱱᱮᱫ ᱠᱟᱱᱟ, ᱤᱧ ᱟᱢᱤᱧ ᱟᱹᱜᱩ ᱟᱠᱟᱫ ᱢᱮᱭᱟ, ᱥᱮ ᱤᱧᱟᱹᱜ ᱫᱩᱞᱟᱹᱲ ᱠᱷᱟᱹᱛᱤᱨ ᱛᱮ ᱟᱢ ᱵᱚᱰᱟᱨᱮᱢ ᱛᱟᱵ ᱠᱮᱫᱟ, ᱤᱧ ᱞᱟᱹᱜᱤᱫ ᱫᱩᱞᱟᱹᱲᱮᱢ ᱫᱮᱠᱷᱟᱣ ᱠᱮᱫᱟ, ᱟᱢ ᱫᱚ ᱱᱟᱥᱮᱭᱟᱜ ᱦᱚᱸ ᱵᱟᱹᱧ ᱫᱩᱠ ᱦᱚᱪᱚ ᱢᱮᱭᱟ᱾ ᱟᱨ ᱮᱴᱟᱜ ᱡᱟᱹᱛ ᱫᱚ ᱠᱩᱲᱤ ᱦᱚᱲ ᱱᱤᱛᱚᱜ ᱠᱚ ᱩᱱᱠᱩ ᱦᱚᱸ ᱠᱚᱱᱴᱨᱳᱵᱷᱟᱨᱥᱤ ᱠᱚ ᱮᱦᱚᱵ ᱠᱟᱫᱟ ᱡᱮ ᱵᱚᱞᱮ ᱥᱟᱢᱟᱱᱛᱟ ᱫᱚ ᱪᱮᱫᱟᱜ ᱵᱟᱹᱱᱩᱜᱼᱟ᱾ ᱠᱚᱢᱮᱱᱴ ᱨᱮ ᱱᱚᱝᱠᱟ ᱱᱚᱝᱠᱟ ᱦᱚᱸ ᱠᱚᱢᱮᱱᱴ ᱦᱮᱡ ᱠᱟᱱᱟ ᱡᱮ ᱵᱚᱞᱮ ᱱᱩᱭ ᱠᱚᱲᱟ ᱫᱚᱭ ᱫᱮᱠᱷᱟᱣᱟᱫ ᱵᱚᱱᱟ ᱡᱮ ᱵᱚᱞᱮ ᱮᱴᱟᱜ ᱡᱟᱹᱛ ᱟᱹᱜᱩ ᱠᱟᱛᱮ ᱪᱮᱫ ᱞᱮᱠᱟ ᱟᱵᱚ ᱡᱟᱹᱛ ᱨᱮᱱ ᱠᱩᱲᱤ ᱮᱴᱟᱜ ᱡᱟᱹᱛ ᱠᱚ ᱤᱫᱤᱭᱮᱫ ᱠᱚ ᱛᱟᱵᱚᱱᱟ, ᱚᱱᱟ ᱨᱮᱱᱟᱜ ᱵᱟᱫᱞᱟ ᱜᱮ ᱦᱟᱛᱟᱣ ᱠᱮᱫᱟ᱾ ᱢᱮᱱᱠᱷᱟᱱ ᱯᱨᱚᱠᱟᱥ ᱴᱩᱰᱩ ᱡᱩᱫᱤ ᱟᱹᱜᱩ ᱠᱮᱫᱮᱭᱟ, ᱛᱚ ᱱᱚᱣᱟ ᱥᱳᱥᱟᱞ ᱢᱤᱰᱤᱭᱟ ᱨᱮ ᱱᱚᱝᱠᱟ ᱫᱚ ᱵᱟᱝ ᱩᱫᱩᱜ ᱡᱟᱹᱨᱩᱲ ᱛᱟᱦᱮᱸ ᱠᱟᱱ ᱛᱟᱭᱟ᱾ ᱱᱚᱣᱟ ᱟᱵᱚ ᱥᱟᱱᱛᱟᱲ ᱥᱚᱢᱟᱡᱽ ᱨᱮ ᱟᱹᱰᱤ ᱢᱟᱨᱟᱝ ᱮᱯᱷᱮᱠᱴ ᱯᱟᱲᱟᱜ ᱠᱟᱱᱟ᱾ ᱱᱤᱛᱚᱜ ᱚᱱᱟ ᱠᱷᱟᱹᱛᱤᱨ ᱛᱮᱜᱮ ᱱᱤᱛᱚᱜ ᱠᱩᱲᱤ ᱜᱤᱫᱽᱨᱟᱹ ᱠᱚ ᱵᱟᱠᱚ ᱢᱟᱱᱟᱜᱼᱟ᱾ ᱢᱮᱱ ᱟᱠᱚ, "ᱟᱯᱮ ᱠᱚᱲᱟ ᱫᱚ ᱪᱮᱫ ᱟᱹᱰᱤ ᱵᱮᱥ ᱜᱮᱭᱟ ᱯᱮ, ᱟᱯᱮ ᱠᱚᱲᱟ ᱫᱚᱯᱮ ᱡᱟᱦᱟᱸ ᱞᱮᱠᱟᱱ ᱜᱮ, ᱚᱱᱟ ᱜᱮᱞᱮ ᱟᱯᱮ ᱫᱚᱞᱮ ᱥᱮᱱ ᱟᱛᱟᱯᱮᱭᱟ᱾" ᱛᱚ ᱱᱤᱛᱚᱜ ᱫᱚ ᱟᱠᱚ ᱦᱚᱸᱠᱚ ᱢᱮᱱᱟ, "ᱟᱯᱮ ᱦᱚᱸ ᱪᱚ ᱮᱴᱟᱜ ᱡᱟᱹᱛ ᱯᱮ ᱟᱹᱜᱩᱭᱮᱫ ᱠᱚᱜᱮ, ᱟᱞᱮ ᱦᱚᱸ ᱮᱴᱟᱜ ᱡᱟᱹᱛ ᱴᱷᱮᱱ ᱡᱟᱶᱟᱭᱚᱜᱼᱟ᱾" ᱯᱟᱹᱦᱤᱞ ᱪᱮᱫ ᱞᱮᱠᱟ ᱛᱟᱦᱮᱸ ᱠᱟᱱᱟ, ᱯᱷᱤᱨ ᱩᱠᱩ ᱩᱠᱩ ᱪᱩᱠᱩ ᱪᱩᱠᱩ ᱮᱱ ᱦᱚᱸᱠᱚ ᱧᱟᱯᱟᱢᱚᱜ ᱠᱟᱱ ᱛᱟᱦᱮᱱᱟ, ᱮᱱ ᱦᱚᱸᱠᱚ ᱫᱩᱞᱟᱹᱲᱮᱫ ᱠᱟᱱ ᱛᱟᱦᱮᱱᱟ, ᱮᱱ ᱦᱚᱸ ᱮᱴᱟᱜ ᱡᱟᱹᱛ ᱨᱮᱠᱚ ᱪᱟᱞᱟᱜ ᱠᱟᱱ ᱛᱟᱦᱮᱱᱟ᱾ ᱱᱤᱛᱚᱜ ᱫᱚ ᱱᱩᱠᱩ ᱯᱷᱨᱤ ᱠᱚ ᱧᱟᱢᱟ, ᱟᱡᱟᱫᱤ ᱠᱚ ᱧᱟᱢᱟ, ᱥᱚᱛᱚᱱᱛᱨᱚ ᱠᱚ ᱧᱟᱢᱟ᱾ ᱟᱨ ᱠᱩᱲᱤ ᱜᱤᱫᱽᱨᱟᱹ ᱵᱟᱠᱚ ᱵᱩᱡᱷᱟᱹᱣ ᱛᱟᱵᱚᱱᱟ, ᱯᱟᱹᱦᱤᱞ ᱠᱷᱚᱱ ᱜᱮ ᱢᱟ ᱵᱩᱡᱷᱟᱹᱣ ᱢᱟ ᱵᱟᱠᱚ ᱵᱩᱡᱷᱟᱹᱣᱮᱫ ᱠᱟᱱ, ᱟᱨ ᱱᱤᱛᱚᱜ ᱢᱟ ᱟᱨᱦᱚᱸ ᱵᱟᱠᱚ ᱵᱩᱡᱷᱟᱹᱣ᱾ ᱠᱩᱲᱤ ᱦᱚᱲ ᱡᱟᱦᱟᱸᱭ ᱵᱷᱤᱰᱤᱭᱳ ᱠᱚ ᱵᱮᱱᱟᱣᱮᱫ ᱠᱟᱱᱟ ᱱᱚᱣᱟ ᱵᱟᱵᱚᱫ ᱛᱮ, ᱛᱚ ᱠᱚᱲᱟ ᱦᱚᱲ ᱠᱚ ᱠᱚᱢᱮᱱᱴ ᱮᱫ ᱠᱟᱱᱟ, "ᱟᱯᱮ ᱠᱩᱲᱤ ᱦᱚᱲ ᱢᱟ ᱟᱹᱰᱤ ᱟᱭᱢᱟ ᱯᱮ ᱪᱟᱞᱟᱣ ᱟᱠᱟᱱᱟ, ᱟᱨ ᱟᱞᱮ ᱠᱚᱲᱟ ᱢᱟ ᱢᱤᱫᱴᱮᱱ ᱜᱮ ᱟᱹᱜᱩ ᱟᱠᱟᱫᱮᱭᱟ᱾" ᱤᱧ ᱥᱟᱨᱵᱷᱮ ᱫᱚᱨᱟᱱ ᱨᱮ ᱧᱮᱞ ᱠᱟᱹᱫᱟᱹᱧ, ᱢᱤᱫ ᱫᱚᱢ ᱥᱟᱨᱵᱷᱮ ᱨᱮᱧ ᱪᱟᱞᱟᱣ ᱞᱮᱱᱟ, ᱛᱚ ᱩᱱ ᱡᱚᱠᱷᱮᱡ ᱢᱤᱫᱴᱟᱝ ᱤᱧ ᱠᱩᱞᱤᱫᱮ ᱠᱟᱱᱟ, ᱟᱛᱳ ᱨᱮᱧ ᱪᱟᱞᱟᱣ ᱞᱮᱱᱟ, ᱢᱤᱫᱴᱟᱝ ᱟᱛᱳ ᱨᱮ, ᱟᱫᱚ ᱩᱱᱤ ᱦᱚᱸ, ᱩᱱᱤ ᱡᱚᱞᱦᱟ ᱡᱟᱹᱛ ᱮ ᱢᱮᱱᱫᱟ, "ᱤᱧᱟᱹᱜ ᱦᱚᱸ ᱚᱞ ᱠᱟᱹᱛᱤᱧ ᱢᱮ᱾" ᱟᱫᱚᱧ ᱠᱩᱞᱤ ᱠᱮᱫᱮᱭᱟ, "ᱪᱮᱫ ᱧᱩᱛᱩᱢ ᱠᱟᱱ ᱛᱟᱢᱟ?" ᱟᱫᱚᱭ ᱢᱮᱱ ᱠᱮᱫᱟ, "ᱥᱟᱹᱭᱞᱤ ᱴᱩᱰᱩ᱾" ᱟᱫᱚ ᱤᱧ ᱫᱚᱧ ᱢᱮᱱᱫᱟ, ᱠᱚᱲᱟ ᱦᱚᱲ ᱠᱟᱱᱟᱭ, ᱥᱟᱹᱭᱞᱤ ᱴᱩᱰᱩ ᱪᱮᱫᱟᱜ ᱮ ᱨᱚᱲ ᱮᱫᱟ? ᱟᱫᱚᱧ ᱢᱮᱛᱟᱭ ᱠᱟᱱᱟ, "क्या मज़ाक करते हैं?" ᱛᱚ ᱛᱷᱚᱲᱟ ᱪᱮᱫ ᱠᱚ ᱢᱮᱱᱟ, ᱡᱩᱫᱟᱹ ᱪᱮᱦᱨᱟ ᱛᱮ ᱢᱮᱱ ᱠᱮᱫᱟ, "यही है, मेरा पत्नी है ये, पत्नी का नाम है ᱥᱟᱭᱞᱤ ᱴᱩᱰᱩ᱾ ᱟᱨ ᱦᱚᱲ ᱠᱚ ᱢᱮᱱ ᱠᱮᱫᱟ, ᱟᱡ ᱵᱟᱹᱦᱩᱣᱟᱜ ᱧᱩᱛᱩᱢ ᱠᱟᱱᱟ ᱥᱟᱭᱞᱤ ᱴᱩᱰᱩ ᱫᱚ᱾ ᱟᱨ ᱟᱭᱟᱜ ᱧᱩᱛᱩᱢ ᱫᱚᱭ ᱞᱟᱹᱭ ᱠᱮᱫᱟ ᱠᱷᱟᱱ᱾ ᱟᱫᱚᱭ ᱠᱩᱞᱤ ᱛᱮᱫ ᱠᱚᱣᱟᱹᱧ, ᱪᱮᱫᱟᱜ ᱱᱚᱝᱠᱟ ᱫᱚ? ᱟᱫᱚᱭ ᱢᱮᱱᱫᱟ, ᱟᱹᱰᱤ ᱫᱤᱱ ᱨᱮ ᱱᱩᱠᱤᱱ ᱫᱚᱠᱤᱱ ᱢᱤᱫ ᱴᱷᱮᱡ ᱠᱟᱱᱟ ᱟᱨ ᱱᱚᱸᱰᱮ ᱜᱮ ᱠᱩᱲᱤ ᱚᱲᱟᱜ ᱨᱮᱜᱮ ᱢᱮᱱᱟᱜ ᱠᱤᱱᱟ᱾ ᱜᱤᱫᱟᱹᱨ ᱯᱤᱫᱟᱹᱨ ᱱᱚᱸᱰᱮ ᱠᱚ ᱦᱩᱭᱱᱟ, ᱱᱚᱸᱰᱮ ᱠᱤᱱ ᱛᱟᱦᱮᱱᱚᱜ ᱠᱟᱱᱟ᱾ ᱟᱠᱚ ᱚᱲᱟᱜ ᱫᱚ ᱵᱟᱭ ᱤᱫᱤ ᱵᱟᱲᱟ ᱠᱟᱫᱮᱭᱟ᱾ ᱟᱫᱚ ᱪᱮᱫᱟᱜ ᱨᱩᱢ ᱨᱮ ᱮᱴᱟᱜ ᱚᱲᱟᱜ ᱥᱮ ᱠᱩᱲᱤ ᱚᱲᱟᱜ ᱵᱷᱳᱨ ᱜᱮ ᱪᱮᱫᱟᱜ? ᱟᱠᱚᱣᱟᱜ ᱥᱚᱢᱟᱡᱽ ᱨᱮ ᱪᱮᱫᱟᱜ ᱵᱟᱠᱚ ᱮᱠᱥᱮᱯᱴ ᱫᱟ? ᱪᱮᱫᱟᱜ ᱵᱟᱠᱚ ᱤᱫᱤ ᱦᱚᱪᱚ ᱠᱚ ᱠᱟᱱᱟ? ᱟᱫᱚ ᱚᱱᱮ ᱚᱱᱟ ᱤᱭᱟᱹᱛᱮ ᱠᱩᱲᱤ ᱠᱚ ᱦᱩᱫᱤᱥᱚᱜ ᱛᱟᱵᱚᱱ ᱯᱮ᱾ ᱟᱯᱮ ᱫᱚ ᱛᱷᱟᱯᱟ ᱛᱷᱟᱹᱭᱟᱹ ᱠᱟᱛᱮ ᱢᱤᱫ ᱫᱤᱱ ᱦᱤᱞᱳᱜ ᱠᱚ ᱞᱟᱜᱟ ᱦᱚᱪᱚ ᱯᱮᱭᱟ, ᱥᱮ ᱥᱚᱢᱟᱡᱽ ᱨᱮ ᱟᱞᱚᱯᱮ ᱨᱟᱜᱟ ᱡᱩᱫᱤ ᱯᱮ ᱪᱟᱞᱟᱜ ᱠᱟᱱ ᱠᱷᱟᱱ᱾ ᱢᱟ ᱛᱚᱵᱮ, ᱡᱟᱫᱟ ᱠᱟᱛᱷᱟ ᱫᱚ ᱵᱟᱹᱧ ᱨᱚᱲᱟ, ᱪᱮᱫᱟᱜ ᱡᱮ ᱟᱹᱰᱤ ᱧᱤᱫᱟᱹ ᱟᱠᱟᱱᱟ ᱟᱨ ᱧᱤᱫᱟᱹᱧ ᱵᱮᱱᱟᱣᱮᱫ ᱠᱟᱱᱟ ᱢᱚᱡᱽᱵᱩᱨᱟᱱ᱾ ᱵᱟᱹᱲᱛᱤ ᱡᱟᱱᱠᱟᱨᱤ ᱦᱟᱛᱟᱣ ᱞᱟᱹᱜᱤᱫ ᱠᱚᱢᱮᱱᱴ ᱛᱟᱵᱚᱱ ᱯᱮ, ᱚᱱᱟ ᱟᱫᱷᱟᱨ ᱛᱮ ᱵᱷᱤᱰᱤᱭᱳᱧ ᱟᱹᱜᱩᱭ ᱛᱟᱵᱚᱱᱟ᱾